ᱦᱟᱭ ᱜᱟᱛᱮ ᱠᱚ, ᱱᱚᱣᱟ ᱡᱟᱭᱜᱟ ᱡᱟᱦᱟᱸ ᱯᱮ ᱧᱮᱞᱮᱜᱼᱟ, ᱢᱟᱱᱮ ᱟᱹᱰᱤ ᱵᱮᱥ ᱡᱟᱭᱜᱟ ᱟᱨ ᱵᱷᱤᱭᱩ ᱠᱚ ᱟᱹᱰᱤ ᱵᱮᱥ ᱧᱮᱞᱚᱜ ᱠᱟᱱ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱜᱚᱴᱟ ᱵᱩᱨᱩ ᱛᱮᱜᱮ ᱮᱥᱮᱫ ᱟᱠᱟᱱᱟ᱾ ᱟᱨ ᱱᱚᱜᱼᱚ ᱱᱚᱰᱮ ᱦᱟᱹᱠᱩ ᱯᱟᱹᱥᱤ ᱠᱚ ᱚᱰᱟᱣ ᱟᱠᱟᱫᱼᱟ ᱱᱟᱦᱟᱜ᱾ ᱦᱟᱭ ᱜᱟᱛᱮ ᱠᱚ, ᱢᱟᱨᱰᱤ ᱵᱟᱹᱵᱩ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱟᱨ ᱢᱤᱫᱴᱟᱝ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱱᱟᱣᱟ ᱡᱟᱭᱜᱟ ᱛᱮ ᱦᱮᱡ ᱟᱠᱟᱱᱟ, ᱡᱟᱦᱟᱸ ᱠᱤ ᱱᱚᱣᱟ ᱫᱚ ᱠᱮᱣᱡᱷᱚᱨ ᱰᱤᱥᱴᱨᱤᱠᱴ ᱨᱮ ᱫᱚᱨᱜᱩᱰᱤ ᱥᱤᱲᱟ ᱠᱚ ᱢᱮᱛᱟᱜᱼᱟ᱾ ᱚᱱᱟ ᱢᱤᱫᱴᱟᱝ ᱚᱱᱠᱟᱱ ᱡᱟᱭᱜᱟ, ᱵᱩᱨᱩ ᱠᱚᱪᱟ ᱨᱮᱜᱮ ᱱᱚᱣᱟ ᱡᱟᱭᱜᱟ ᱫᱚ ᱢᱮᱱᱟᱜᱼᱟ᱾ ᱟᱹᱰᱤ ᱵᱮᱥ, ᱟᱨ ᱧᱮᱞ ᱡᱚᱝ ᱦᱚᱸ ᱟᱹᱰᱤ ᱨᱟᱹᱥᱠᱟᱹ ᱜᱮ, ᱟᱹᱰᱤ ᱠᱩᱥᱤ ᱜᱮ ᱵᱩᱡᱷᱟᱹᱜ ᱠᱟᱱᱟ᱾ ᱟᱨ ᱱᱚᱣᱟ ᱡᱟᱦᱟᱸ ᱯᱮ ᱧᱮᱞ ᱫᱟᱲᱮᱭᱟᱜ ᱠᱟᱱᱟ ᱱᱟᱥᱮ ᱱᱟᱥᱮ ᱯᱟᱞᱮ ᱚᱱᱟ ᱥᱟᱺᱜᱤᱧ ᱨᱮ, ᱛᱚ ᱟᱹᱰᱤ ᱥᱟᱺᱜᱤᱧ ᱨᱮ ᱵᱟᱹᱧ ᱫᱮᱠᱷᱟᱣ ᱫᱟᱲᱮᱭᱟᱯᱮ ᱠᱟᱱᱟ, ᱡᱩᱫᱤ ᱱᱟᱦᱟᱜ ᱤᱧ ᱥᱮᱱᱚᱜᱼᱟ ᱧᱮᱞ ᱦᱚᱪᱚ ᱯᱮᱭᱟᱹᱧ᱾ ᱚᱱᱟ ᱥᱩᱨ ᱥᱮᱫ ᱨᱮᱜᱮ ᱱᱟᱦᱟᱜ ᱠᱚᱨᱮᱱᱴ ᱠᱚᱦᱚᱸ ᱱᱚᱰᱮ ᱠᱷᱚᱱ ᱠᱚ ᱩᱫᱽᱵᱷᱟᱵᱚᱱᱮ, ᱢᱟᱱᱮ ᱚᱰᱚᱠ ᱠᱚᱜᱮᱜᱼᱟ ᱱᱟᱦᱟᱜ ᱠᱚ᱾ ᱡᱩᱫᱤ ᱚᱠᱛᱚ ᱠᱚ ᱧᱟᱢᱟ ᱱᱟᱦᱟᱜ ᱥᱮᱱ ᱠᱟᱛᱮ ᱧᱮᱞ ᱦᱚᱪᱚ ᱯᱮᱭᱟ᱾ ᱟᱨ ᱱᱚᱣᱟ ᱴᱷᱟᱶ ᱥᱮᱴᱮᱨᱚᱜ ᱞᱟᱹᱜᱤᱫ ᱛᱮᱠᱷᱟᱱ ᱫᱚ ᱡᱩᱫᱤ ᱟᱵᱚ ᱵᱚ ᱢᱮᱱᱟ ᱜᱷᱚᱴᱜᱟᱸ ᱥᱮᱫ ᱠᱷᱚᱱ ᱵᱚ ᱦᱤᱡᱩᱜᱼᱟ, ᱮᱱᱠᱷᱟᱱ ᱫᱚ ᱠᱷᱩᱲᱤ ᱢᱟᱹᱴᱤ ᱢᱮᱱᱛᱮ ᱢᱤᱫᱴᱟᱝ ᱡᱟᱭᱜᱟ ᱠᱚ ᱢᱮᱛᱟᱜᱼᱟ᱾ ᱡᱟᱦᱟᱸᱭ ᱠᱚ ᱵᱟᱵᱚ ᱧᱮᱞ ᱟᱠᱟᱫ, ᱧᱮᱞ ᱟᱠᱟᱫ ᱵᱚ ᱡᱟᱦᱟᱸᱭ ᱠᱚ, ᱩᱱᱠᱩ ᱠᱚ ᱞᱟᱹᱜᱤᱫ ᱢᱟ ᱱᱟᱯᱟᱭ ᱜᱮᱭᱟ᱾ ᱟᱨ ᱡᱟᱦᱟᱸᱭ ᱠᱚ ᱡᱩᱫᱤ ᱵᱟᱵᱚ ᱧᱮᱞ ᱟᱠᱟᱫᱼᱟ, ᱮᱱᱠᱷᱟᱱ ᱫᱚ ᱜᱷᱚᱴᱜᱟᱸ ᱥᱮᱫ ᱠᱷᱚᱱ ᱦᱤᱡᱩᱜ ᱠᱷᱟᱱ ᱫᱚ ᱠᱤᱪᱷᱩ ᱥᱟᱺᱜᱤᱧ ᱦᱮᱡ ᱠᱟᱛᱮ, ᱠᱤᱪᱷᱩ ᱥᱟᱺᱜᱤᱧ ᱢᱮᱱᱠᱷᱟᱱ ᱫᱚ ᱟᱹᱰᱤ ᱜᱟᱱ ᱥᱟᱺᱜᱤᱧ ᱜᱮ, ᱛᱚ ᱦᱮᱡ ᱠᱟᱛᱮ ᱠᱷᱩᱲᱤ ᱢᱟᱹᱴᱤ ᱡᱟᱭᱜᱟ ᱱᱟᱦᱟᱜ ᱚᱸᱰᱮ ᱠᱩᱞᱤ ᱠᱚᱢᱟ᱾ ᱚᱸᱰᱮ ᱠᱷᱚᱱ ᱫᱚ ᱞᱮᱸᱜᱟ ᱛᱤ ᱯᱟᱥᱴᱟ ᱦᱤᱡᱩᱜ ᱢᱟ, ᱟᱨ ᱟᱱᱫᱚᱯᱩᱨ ᱯᱟᱥᱴᱟ ᱥᱮᱱ ᱠᱷᱚᱱ ᱡᱩᱫᱤ ᱵᱚ ᱦᱤᱡᱩᱜᱼᱟ, ᱮᱱᱠᱷᱟᱱ ᱡᱚᱡᱚᱢ ᱥᱟᱭᱤᱰ ᱵᱚ ᱵᱚᱞᱚᱱ ᱢᱟ᱾ ᱟᱨ ᱱᱤᱛᱚᱜᱟᱜ ᱡᱩᱜᱽ ᱨᱮᱢᱟ ᱞᱳᱠᱮᱥᱚᱱ ᱠᱚᱦᱚᱸ ᱢᱮᱱᱟᱜ ᱟᱠᱟᱫ ᱜᱮᱭᱟ, ᱟᱹᱰᱤ ᱜᱟᱱ ᱴᱮᱠᱱᱤᱠᱟᱞ ᱡᱩᱜᱽ, ᱰᱤᱡᱤᱴᱟᱞ ᱡᱩᱜᱽ ᱨᱮ, ᱛᱚ ᱪᱮᱫ ᱚᱥᱩᱵᱤᱫᱷᱟ ᱵᱟᱭ ᱦᱩᱭᱩᱜᱼᱟ᱾ ᱮᱱᱨᱮᱦᱚᱸ ᱮᱱᱠᱟᱛᱮ ᱨᱮᱦᱚᱸ ᱡᱩᱫᱤ ᱰᱟᱣᱩᱴ ᱛᱟᱦᱮᱱᱟ, ᱦᱚᱲ ᱠᱚ ᱠᱩᱞᱤ ᱠᱟᱛᱮ ᱜᱮ ᱱᱚᱣᱟ ᱴᱷᱟᱶ ᱫᱚᱵᱚ ᱥᱮᱴᱮᱨ ᱫᱟᱲᱮᱭᱟᱜᱼᱟ᱾ ᱟᱨ ᱟᱹᱰᱤ ᱵᱮᱥ, ᱟᱹᱰᱤ ᱨᱟᱹᱥᱠᱟᱹ, ᱟᱹᱰᱤ ᱠᱩᱥᱤ ᱵᱩᱡᱷᱟᱹᱜ ᱠᱟᱱᱟ ᱱᱚᱣᱟ ᱴᱷᱟᱶ ᱨᱮ᱾ ᱯᱟᱠᱷᱟᱯᱟᱠᱷᱤ ᱟᱹᱞᱤᱧ ᱱᱚᱰᱮ ᱱᱟᱦᱟᱜ ᱡᱟᱦᱟᱸ ᱟᱹᱞᱤᱧ ᱥᱟᱶ ᱦᱮᱡ ᱟᱠᱟᱱᱟ ᱞᱩᱞᱩ ᱵᱷᱟᱹᱭ ᱱᱟᱦᱟᱜ, ᱟᱨ ᱛᱟᱨᱟ ᱫᱚ ᱱᱟᱦᱟᱜ ᱦᱟᱱᱛᱮ ᱠᱚ ᱪᱟᱞᱟᱣ ᱟᱠᱟᱱᱟ, ᱡᱟᱦᱟᱸ ᱠᱚ ᱢᱮᱱᱟ ᱦᱟᱱᱠᱩ ᱦᱟᱱᱛᱮ ᱱᱟᱦᱟᱜ ᱯᱩᱨᱟᱹ ᱦᱟᱱᱟ ᱠᱚᱬ ᱥᱮᱫ ᱠᱚ ᱪᱟᱞᱟᱣ ᱟᱠᱟᱱᱟ᱾ ᱟᱨ ᱟᱹᱞᱤᱧ ᱫᱚ ᱠᱟᱹᱴᱤᱡ ᱞᱤᱧ ᱟᱹᱲᱤᱥᱤᱭᱟᱹ ᱧᱚᱜ ᱮᱱ ᱤᱫᱤ ᱠᱟᱛᱮ ᱵᱟᱹᱞᱤᱧ ᱪᱟᱞᱟᱣ ᱞᱮᱱᱟ᱾ ᱩᱱᱠᱩ ᱠᱚᱫᱚ ᱫᱟᱨᱮ ᱠᱚᱨᱮ ᱦᱟᱣ ᱠᱚᱠᱚ ᱠᱚᱴᱟ ᱤᱫᱤ ᱠᱮᱫ ᱠᱚᱣᱟ ᱱᱟᱦᱟᱜ ᱪᱟᱠᱷᱱᱟ ᱵᱟᱠᱷᱨᱟ ᱛᱮ᱾ ᱟᱨ ᱱᱤᱛᱚᱜ ᱫᱚ ᱟᱹᱞᱤᱧ ᱠᱷᱟᱹᱞᱤ ᱞᱩᱞᱩ ᱵᱷᱟᱹᱭ ᱥᱟᱞᱟᱜ ᱞᱤᱧ ᱫᱩᱲᱩᱵ ᱟᱠᱟᱱᱟ᱾ ᱟᱨ ᱟᱞᱮ ᱫᱚ ᱮᱠᱪᱩᱭᱮᱞᱤ ᱡᱟᱦᱟᱸ ᱱᱟᱦᱟᱜ ᱟᱵᱚ ᱢᱚᱭᱩᱨᱵᱷᱚᱸᱡᱽ ᱨᱮ ᱠᱚᱨᱚᱧᱡᱤᱭᱟᱹ ᱥᱩᱨ ᱨᱮ SSIT polytechnic ᱱᱟᱦᱟᱜ ᱡᱟᱦᱟᱸ ᱠᱚᱞᱮᱡᱽ ᱢᱮᱱᱟᱜᱼᱟ, ᱩᱱᱠᱩ ᱠᱚ ᱤᱱᱵᱷᱟᱭᱤᱴ ᱞᱮᱫ ᱞᱤᱧᱟ, ᱩᱱᱠᱩ ᱥᱟᱶ ᱛᱮᱞᱮ ᱦᱮᱡ ᱟᱠᱟᱱᱟ᱾ ᱩᱱᱠᱩ ᱫᱚ ᱦᱟᱱᱟ ᱢᱟᱲᱟᱝ ᱥᱮᱫ ᱨᱮ ᱱᱟᱦᱟᱜ ᱠᱚ ᱦᱟᱱᱛᱮ ᱨᱮᱠᱚ ᱯᱷᱤᱥᱴ ᱪᱟᱹᱞᱩ ᱟᱠᱟᱱᱟ᱾ ᱟᱨ ᱡᱟᱦᱟᱱᱟᱜ ᱯᱤᱠᱱᱤᱠ, ᱟᱨ ᱪᱮᱫ ᱵᱚ ᱢᱮᱛᱟᱜ ᱠᱟᱱᱟ, ᱩᱲᱤ ᱫᱚ ᱵᱚᱱᱚᱵᱷᱳᱡᱤ, ᱟᱨ ᱟᱵᱚ ᱥᱟᱱᱛᱟᱲ ᱫᱚ ᱵᱤᱨ ᱥᱚᱲᱮ ᱱᱟᱦᱟᱜ᱾ ᱟᱠᱚ ᱥᱟᱞᱟᱜ ᱱᱟᱦᱟᱜ ᱦᱮᱡ ᱦᱩᱭ ᱟᱠᱟᱱᱟ᱾ ᱛᱚ ᱚᱸᱰᱮ ᱪᱮᱫ ᱠᱚᱠᱚ ᱵᱮᱵᱚᱥᱛᱷᱟ ᱠᱟᱜᱼᱟ, ᱪᱮᱫ ᱠᱚ ᱵᱟᱝᱟ, ᱴᱷᱤᱠ ᱜᱮᱭᱟ, ᱫᱮᱞᱟᱧ ᱧᱮᱞ ᱦᱚᱪᱚᱭᱮᱫ ᱵᱮᱱᱟ᱾ ᱟᱨ ᱱᱚᱝᱠᱟ ᱢᱟ ᱱᱟᱦᱟᱜ ᱵᱟᱹᱧ ᱮᱢ ᱫᱟᱲᱮᱭᱟᱜ ᱠᱟᱱᱟ, ᱛᱚᱵᱮ ᱵᱷᱤᱰᱤᱭᱳ ᱛᱮᱜᱮ ᱱᱟᱦᱟᱜ ᱡᱚᱛᱚ ᱦᱚᱲᱤᱧ ᱦᱟᱹᱴᱤᱧ ᱟᱯᱮ ᱛᱟᱵᱚ, ᱪᱩᱨᱩᱡ ᱤᱫᱤᱭᱟᱯᱮ, ᱚᱱᱟ ᱠᱚᱛᱮ ᱛᱟᱵᱚ ᱱᱟᱦᱟᱜ ᱥᱟᱴᱟᱣ ᱠᱚᱜ ᱯᱮ ᱛᱟᱵᱚ᱾ ᱴᱷᱤᱠ ᱜᱮᱭᱟ, ᱫᱮᱞᱟ ᱵᱚᱱ ᱢᱟᱲᱟᱝ ᱥᱮᱫ ᱵᱷᱤᱰᱤᱭᱳ ᱵᱚ ᱤᱫᱤ ᱞᱮᱜᱮ᱾ ᱱᱚᱜᱼᱚᱭ ᱛᱚᱨᱟ ᱱᱟᱦᱟᱜ ᱚᱞᱨᱮᱰᱤ ᱡᱚᱛᱚᱣᱟᱜ ᱠᱚ ᱨᱮᱰᱤ ᱜᱚᱫ ᱟᱠᱟᱜᱼᱟ, ᱦᱟᱹᱴᱤᱧ ᱦᱚᱸᱠᱚ ᱦᱟᱹᱴᱤᱧ ᱤᱫᱤᱭᱮᱜᱼᱟ᱾ ᱱᱚᱰᱮ ᱫᱚ ᱱᱟᱦᱟᱜ ᱡᱤᱞ ᱠᱚ, ᱫᱟᱠᱟ ᱠᱚ ᱟᱨ ᱯᱟᱢᱯᱚᱲ ᱠᱚ, ᱥᱟᱞᱟᱰ ᱠᱚ, ᱠᱷᱚᱴᱟ ᱠᱚ᱾ ᱱᱚᱣᱟ ᱫᱚ ᱱᱟᱦᱟᱜ ᱡᱤᱞ ᱯᱷᱩᱲᱩᱜ ᱠᱟᱱᱟ ᱛᱟᱵᱚ᱾ ᱟᱨ ᱡᱟᱦᱟᱸᱭ ᱠᱚ ᱱᱟᱦᱟᱜ ᱯᱟᱛᱲᱟ ᱠᱚ, ᱟᱯᱟᱱ ᱟᱹᱯᱤᱱ ᱫᱷᱟᱨᱟ ᱜᱮ ᱱᱟᱦᱟᱜ ᱱᱚᱝᱠᱟ ᱫᱚ ᱵᱟᱠᱚ ᱞᱩ ᱤᱫᱤᱭᱟᱠᱚ ᱠᱟᱱᱟ, ᱟᱯᱟᱱ ᱟᱹᱯᱤᱱ ᱯᱟᱛᱲᱟ ᱠᱚ ᱟᱹᱜᱩ ᱠᱟᱛᱮ ᱠᱚ ᱦᱤᱡᱩᱜ ᱠᱟᱱᱟ, ᱵᱚᱯᱷᱮ ᱥᱤᱥᱴᱮᱢ ᱠᱚ ᱟᱛᱟᱝ ᱤᱫᱤᱭᱮᱜᱼᱟ ᱱᱟᱦᱟᱜ᱾ ᱥᱟᱨ ᱛᱤᱠᱤᱱ ᱯᱩᱨᱟᱹ ᱡᱚᱡᱚᱢ ᱠᱚ ᱥᱟᱹᱨᱫᱤ ᱟᱠᱟᱱᱟ ᱟᱨ ᱱᱩᱠᱩ ᱯᱩᱨᱟᱹ ᱟᱹᱰᱤ ᱢᱚᱥᱛ, ᱟᱹᱰᱤ ᱮᱱᱡᱚᱭ ᱠᱚ ᱤᱫᱤᱭᱮᱜᱼᱟ, ᱯᱩᱨᱟᱹ ᱟᱹᱰᱤ ᱨᱟᱹᱥᱠᱟᱹ ᱜᱮ᱾ ᱟᱨ ᱧᱮᱞ ᱛᱮᱦᱚᱸ ᱠᱚ ᱱᱟᱥᱮ ᱱᱟᱥᱮ ᱦᱚᱸ ᱞᱟᱡᱟᱣ ᱦᱚᱸᱠᱚ ᱵᱩᱡᱷᱟᱹᱣᱮᱫ ᱜᱮᱭᱟ᱾ ᱞᱟᱡᱟᱜ ᱠᱟᱱᱟ ᱠᱚ᱾ ᱟᱨ ᱟᱹᱰᱤ ᱨᱟᱹᱥᱠᱟᱹ, ᱟᱹᱰᱤ ᱥᱟᱱᱛᱤ, ᱟᱹᱰᱤ ᱥᱟᱱᱛᱤ ᱥᱨᱤᱝᱠᱷᱚᱞᱟ ᱨᱮᱠᱚ ᱡᱚᱢᱮᱜᱼᱟ ᱠᱚ᱾ ᱡᱚᱢ ᱨᱮᱱᱟᱜ ᱟᱹᱰᱤ ᱢᱚᱡᱟ ᱠᱚ ᱤᱫᱤᱭᱮᱜᱼᱟ ᱠᱚ᱾ ᱟᱨ ᱱᱚᱜᱼᱚ ᱱᱚᱝᱠᱟ ᱛᱟᱞᱮ ᱡᱟᱦᱟᱸ ᱯᱮ ᱧᱮᱞᱮᱫ ᱠᱚᱜᱮ, ᱟᱹᱰᱤ ᱠᱩᱥᱤ ᱨᱟᱹᱥᱠᱟᱹ ᱨᱮᱜᱮ ᱠᱚ ᱡᱚᱢᱮᱜᱼᱟ᱾ ᱟᱨ ᱫᱩᱠ ᱨᱮᱱᱟᱜ ᱠᱟᱛᱷᱟ ᱱᱚᱣᱟ ᱢᱤᱫᱴᱟᱝ ᱦᱩᱭᱱᱟ, ᱡᱟᱦᱟᱸ ᱨᱮ ᱯᱟᱣᱟᱨ ᱯᱞᱟᱱᱴ ᱚᱰᱚᱠᱚᱜ ᱠᱟᱱᱟ, ᱯᱟᱣᱟᱨ, ᱦᱳᱭ, ᱯᱟᱣᱟᱨ ᱚᱰᱚᱠᱚᱜ ᱠᱟᱱᱟ, ᱩᱫᱽᱵᱷᱟᱵᱚᱱᱚᱜ ᱠᱟᱱᱟ, ᱚᱱᱟ ᱴᱷᱟᱶ ᱵᱟᱞᱮ ᱫᱟᱬᱟ ᱫᱟᱲᱮᱭᱟᱫᱼᱟ᱾ ᱚᱱᱟ ᱤᱫᱤ ᱠᱟᱛᱮ ᱤᱧ ᱦᱚᱸ ᱟᱯᱮ ᱠᱚᱦᱚᱸ ᱵᱟᱹᱧ ᱧᱮᱞ ᱦᱚᱪᱚ ᱫᱟᱲᱮᱭᱟᱫ ᱯᱮᱭᱟ᱾ ᱟᱨ ᱧᱮᱞ ᱫᱟᱲᱮᱭᱟᱠᱚ ᱠᱟᱱᱟ ᱜᱚᱴᱟ ᱯᱟᱲᱟ ᱛᱤᱱᱟᱹᱜ ᱱᱟᱯᱟᱭ ᱠᱚ, ᱚᱠᱚᱭ ᱚᱠᱟᱨᱮ ᱠᱩᱥᱤᱭᱮᱱᱟ, ᱚᱠᱟ ᱴᱷᱟᱶ ᱚᱠᱚᱭ ᱠᱩᱥᱤᱭᱟᱫᱼᱟ, ᱚᱱᱟ ᱴᱷᱟᱶ ᱨᱮᱜᱮ ᱫᱩᱲᱩᱵ ᱠᱟᱛᱮ ᱠᱚ ᱡᱚᱢᱮᱜᱼᱟ᱾ ᱟᱹᱰᱤ ᱢᱚᱡᱟ ᱢᱚᱥᱛᱤ ᱠᱚ ᱤᱫᱤᱭᱮᱜᱼᱟ ᱠᱚ᱾ ᱯᱟᱱᱛᱮ ᱨᱮ ᱡᱟᱦᱟᱱᱟᱜ ᱯᱮ ᱧᱮᱞᱮᱫ ᱠᱚᱣᱟ, ᱱᱩᱠᱩ ᱫᱚ ᱛᱟᱵᱚᱱ ᱦᱟᱸᱜ ᱥᱯᱮᱥᱟᱞ ᱥᱮᱸᱰᱚ ᱢᱟᱨᱠᱟ ᱠᱚᱲᱟ ᱠᱟᱱᱟ ᱠᱚ᱾ ᱥᱮᱸᱰᱚ ᱢᱟᱨᱠᱟ ᱠᱚᱲᱟ ᱱᱤᱛᱚᱜ ᱫᱚᱠᱚ ᱞᱟᱡᱟᱜ ᱠᱟᱱᱟ, ᱢᱟᱱᱮ ᱪᱮᱫ ᱠᱚ ᱢᱮᱱᱟ, ᱨᱮᱭᱟᱲ ᱠᱚᱛᱮ ᱵᱚᱞᱮ᱾ ᱱᱤᱛᱚᱜ ᱫᱚ ᱯᱩᱨᱟᱹ ᱪᱩᱯᱪᱟᱯ ᱠᱚ ᱛᱷᱤᱨ ᱟᱠᱟᱱᱟ ᱠᱚ, ᱟᱹᱰᱤ ᱥᱟᱭᱞᱮᱱᱴ ᱠᱚ ᱛᱷᱤᱨ ᱟᱠᱟᱱᱟ᱾ ᱠᱤᱱᱛᱩ ᱫᱤᱱᱟᱹ ᱛᱩᱯᱩᱫ ᱴᱟᱺᱰᱤ ᱵᱤᱫᱟᱹᱞ ᱫᱚ ᱟᱹᱰᱤ ᱠᱚ ᱤᱭᱟᱹ᱾ ᱟᱨ ᱱᱚᱛᱮ ᱫᱚ ᱱᱟᱦᱟᱜ ᱰᱟᱹᱝᱨᱤ ᱠᱚ ᱜᱩᱯᱤ ᱟᱠᱟᱫ ᱠᱚᱣᱟ᱾ ᱟᱨ ᱪᱟᱸᱫᱚ ᱦᱚᱸ ᱱᱟᱦᱟᱜ ᱦᱟᱹᱥᱩᱨ ᱤᱫᱤ ᱜᱚᱫ ᱟᱠᱟᱱᱟᱭ᱾ ᱟᱫᱚ ᱱᱤᱛᱚᱜ ᱫᱚ ᱵᱟᱹᱭ ᱵᱟᱹᱭ ᱛᱮ ᱱᱟᱦᱟᱜ ᱡᱚᱢ ᱦᱩᱭ ᱠᱟᱛᱮ ᱠᱷᱟᱱ ᱚᱲᱟᱜ ᱥᱮᱫ ᱵᱚᱱ ᱱᱟᱦᱟᱜ ᱵᱚ ᱨᱩᱣᱟᱹᱲᱟ᱾ ᱚᱠᱛᱚ ᱠᱚᱦᱚᱸ ᱪᱟᱵᱟ ᱤᱫᱤ ᱜᱚᱫ ᱟᱠᱟᱱᱟ᱾ ᱡᱩᱫᱤ ᱡᱟᱦᱟᱸ ᱱᱟᱦᱟᱜ ᱛᱟᱵᱚ ᱵᱷᱤᱰᱤᱭᱳ ᱠᱚ ᱡᱩᱫᱤ ᱯᱮ ᱧᱮᱞᱮᱜᱼᱟ, ᱠᱩᱥᱤᱭᱟᱜ ᱠᱟᱱᱟ ᱯᱮ, ᱞᱟᱭᱤᱠ ᱯᱮ, ᱠᱚᱢᱮᱱᱴ ᱯᱮ᱾ ᱡᱩᱫᱤ ᱱᱚᱝᱠᱟ ᱜᱮ ᱥᱟᱨᱦᱟᱣ ᱯᱮ ᱤᱢᱟᱹᱧᱟ, ᱚᱠᱟ ᱠᱚᱨᱮ ᱜᱟᱱ ᱤᱧ ᱵᱟᱹᱧ ᱜᱟᱱᱮᱜᱼᱟ, ᱟᱯᱮ ᱠᱚᱜᱮ ᱯᱮ ᱠᱚᱢᱮᱱᱴ ᱢᱟᱫᱽᱫᱷᱚᱢ ᱛᱮᱯᱮ ᱞᱟᱹᱭ ᱧᱚᱜ ᱟᱹᱧᱟ᱾ ᱪᱮᱥᱴᱟᱭᱟᱹᱧ ᱟᱨᱦᱚᱸ ᱵᱮᱥ ᱵᱮᱥ ᱟᱹᱜᱩ ᱞᱟᱹᱜᱤᱫ ᱛᱮ, ᱚᱠᱛᱚ ᱠᱚᱧ ᱧᱟᱢ ᱠᱷᱟᱱ ᱫᱚ᱾ ᱫᱚᱦᱚᱭᱮᱫ ᱟᱹᱧ, ᱛᱮᱦᱮᱧᱟᱜ ᱞᱟᱹᱜᱤᱫ ᱱᱚᱰᱮ ᱜᱮ ᱵᱷᱤᱰᱤᱭᱳᱧ ᱮᱱᱰᱤᱝ ᱮᱜᱼᱟ᱾ ᱡᱚᱦᱟᱨ ᱜᱮ᱾